ᱯᱳᱭᱞᱳ ᱛᱮ ᱤᱧ ᱜᱮ ᱵᱤᱥᱥᱚ ᱥᱟᱨᱱᱟ ᱯᱨᱚᱪᱟᱨᱚᱠ ᱟᱨ ᱜᱚᱵᱮᱥᱚᱠ ᱴᱤᱠᱟᱹᱱᱚᱜᱚᱨ ᱯᱟᱦᱴᱟ ᱥᱮᱱ ᱠᱷᱚᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱥᱟᱱᱟᱢ ᱠᱚᱜᱮ ᱞᱟᱥᱟᱲᱦᱮᱫ ᱜᱮ ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱮᱱᱟᱝ ᱥᱮᱛᱟᱜ ᱢᱤᱫᱴᱟᱝ ᱡᱟᱦᱟᱸ SIR ᱤᱫᱤ ᱠᱟᱛᱮ ᱢᱤᱫᱴᱮᱱ ᱡᱟᱦᱟᱸ ᱵᱷᱤᱰᱤᱭᱳᱧ ᱟᱲᱟᱜ ᱟᱠᱟᱫᱟ, ᱚᱱᱟᱜᱮ ᱟᱨᱚ ᱤᱧᱨᱮᱱ ᱢᱟᱪᱮᱫ ᱜᱚᱢᱠᱮ ᱴᱷᱮᱱ ᱟᱨᱚ ᱯᱩᱝᱠᱷᱟᱱᱩᱯᱩᱝᱠᱷᱚ ᱵᱤᱥᱮᱥ ᱵᱷᱟᱵᱮ ᱵᱟᱲᱟᱭ ᱠᱟᱛᱮ ᱤᱧᱟᱹᱜ ᱡᱟᱦᱟᱸᱧ ᱯᱷᱮᱭᱟᱨ ᱤᱧ ᱯᱷᱤᱞᱟᱯ ᱟᱠᱟᱫᱟ, ᱱᱚᱣᱟ ᱫᱚ ᱥᱮᱠᱮᱱᱰ ᱵᱟᱨ ᱤᱧ ᱯᱷᱤᱞᱟᱯ ᱠᱮᱫᱟ᱾ ᱛᱚ ᱧᱮᱞᱟᱯᱮ, ᱤᱧ ᱦᱚᱸ ᱱᱤᱛᱚᱜ ᱫᱚ ᱦᱟᱸᱜ ᱰᱤᱭᱩᱴᱤ ᱠᱷᱚᱱᱤᱧ ᱥᱛᱷᱚᱜᱤᱛᱚ ᱟᱠᱟᱱ ᱠᱷᱟᱹᱛᱤᱨ ᱛᱮ ᱤᱧᱟᱹᱜ ᱦᱚᱸ ᱨᱟᱯ ᱨᱮ ᱟᱜᱮᱧ ᱯᱷᱮᱭᱟᱨ ᱟᱠᱟᱫᱟ, ᱨᱟᱯ ᱨᱮ ᱟᱜᱮᱧ ᱱᱚᱣᱟᱧ ᱠᱚᱨᱟᱣ ᱟᱠᱟᱫᱟ᱾ ᱮᱱᱟ ᱥᱮᱛᱟᱜ ᱵᱮᱲᱟ ᱡᱟᱦᱟᱸ ᱨᱟᱯ ᱨᱮᱧ ᱠᱚᱨᱟᱣ ᱠᱟᱫᱟ, ᱱᱚᱜᱼᱚᱭ ᱧᱮᱞ ᱫᱟᱯᱮ ᱤᱧᱟᱹᱜ ᱜᱮ ᱠᱟᱴᱟ ᱠᱟᱹᱴᱤ ᱞᱟᱹᱜᱤᱫᱚᱜ ᱠᱟᱱᱟ᱾ ᱦᱮᱸ, ᱛᱟᱦᱞᱮ ᱫᱤᱛᱤᱭᱚ ᱨᱟᱯ ᱨᱮ, ᱱᱚᱜᱼᱚᱭ ᱫᱤᱛᱤᱭᱚ ᱨᱟᱯ ᱯᱷᱮᱭᱟᱨ ᱨᱤᱧ ᱟᱹᱜᱩ ᱠᱮᱫᱟ᱾ ᱫᱤᱛᱤᱭᱚ ᱨᱟᱯ ᱯᱷᱮᱭᱟᱨ ᱨᱮ ᱛᱟᱹᱣ ᱱᱚᱰᱮ ᱵᱟᱨᱭᱟ ᱯᱮᱭᱟ BLO ᱴᱷᱮᱱ ᱵᱟᱲᱟᱭ ᱦᱚᱪᱚ ᱠᱟᱛᱮᱫ ᱤᱧᱟᱹᱜ ᱤᱧ ᱴᱷᱤᱠᱮᱫ ᱛᱤᱧᱟᱹ᱾ ᱦᱮᱸ, ᱠᱟᱨᱚᱱ ᱤᱧ ᱫᱚ ᱢᱤᱫ ᱪᱟᱸᱫᱳ ᱜᱤᱧ ᱰᱤᱭᱩᱴᱤ ᱞᱮᱫᱟ, ᱟᱫᱚ ᱚᱱᱟ ᱯᱚᱨᱮ ᱫᱚ ᱱᱚᱣᱟ ᱠᱟᱹᱢᱤ ᱞᱟᱹᱜᱤᱫ ᱫᱚ ᱮᱴᱟᱜ ᱦᱟᱸᱜ ᱦᱮᱱᱰ ᱳᱵᱷᱟᱨ ᱠᱟᱱ ᱠᱷᱟᱱ ᱫᱚ ᱚᱱᱟ ᱡᱟᱨᱚᱱ ᱛᱮ ᱠᱟᱹᱴᱤᱡ ᱚᱥᱩᱵᱤᱫᱷᱟ ᱦᱩᱭᱩᱜ ᱠᱟᱱᱟ᱾ ᱟᱫᱚ ᱛᱟᱦᱞᱮ ᱱᱚᱜᱼᱚᱭ ᱯᱳᱭᱞᱳ ᱨᱟᱯ ᱞᱤᱫᱟᱹᱧ, ᱱᱚᱣᱟ ᱨᱮᱫᱚ ᱧᱮᱞ ᱫᱟᱯᱮ ᱵᱮᱥᱤ ᱠᱟᱴᱟ ᱠᱟᱴᱤ, ᱫᱤᱛᱤᱭᱚ ᱨᱟᱯ ᱨᱮᱫᱚ ᱟᱨᱚ ᱠᱟᱹᱴᱤᱡ ᱠᱟᱴᱟ ᱠᱟᱴᱤ᱾ ᱦᱮᱸ, ᱱᱚᱣᱟ ᱫᱚ ᱱᱚᱰᱮ ᱫᱚ ᱮᱠᱫᱚᱢ ᱛᱷᱟᱨᱰ ᱨᱟᱯ ᱨᱮᱫᱚ ᱮᱠᱫᱚᱢ ᱢᱟᱱᱮ ᱯᱷᱮᱭᱟᱨ ᱩᱛᱟᱹᱨᱤᱧ ᱨᱟᱠᱟᱵᱟ᱾ ᱟᱫᱚ ᱱᱚᱰᱮ ᱡᱟᱦᱟᱸ ᱯᱮ ᱧᱮᱞ ᱮᱫᱟ, ᱮᱱᱟᱝ ᱤᱧ ᱞᱟᱹᱭ ᱠᱟᱜ ᱜᱮᱭᱟ ᱡᱮ ᱢᱤᱫᱴᱮᱱ ᱢᱤᱫᱴᱮᱱ ᱤᱧ ᱞᱟᱹᱭᱟ, ᱤᱧᱟᱹᱜ ᱫᱚ ᱟᱫᱚ ᱱᱤᱛᱚᱜ ᱫᱚᱧ ᱠᱚᱢᱯᱞᱤᱴ ᱠᱮᱫᱟ᱾ ᱤᱧᱟᱹᱜ ᱡᱟᱦᱟᱸ SIR ᱡᱮ ᱱᱚᱣᱟ ᱯᱷᱚᱨᱢ ᱯᱷᱤᱞᱟᱯ ᱦᱩᱭᱩᱜ ᱛᱤᱧᱟᱹ ᱱᱤᱨᱵᱷᱩᱞ ᱵᱷᱟᱵᱽᱛᱮ, ᱱᱚᱣᱟ ᱫᱚ ᱯᱮᱭᱟ ᱯᱩᱱᱭᱟᱹ BLO ᱴᱷᱮᱱ ᱵᱟᱲᱟᱭ ᱠᱟᱛᱮ, ᱤᱧᱨᱮᱱ ᱱᱤᱡᱮ ᱢᱟᱥᱴᱟᱨ ᱴᱷᱮᱱ, ᱤᱧᱨᱮᱱ BLO ᱴᱷᱮᱱ ᱵᱟᱲᱟᱭ ᱠᱟᱛᱮ, ᱟᱨᱚ ᱤᱧᱨᱮᱱ ᱯᱮᱭᱟ ᱯᱩᱱᱭᱟᱹ BLO ᱵᱟᱲᱟᱭ ᱠᱟᱛᱮ ᱤᱧᱟᱹᱜ ᱫᱚᱧ ᱠᱚᱢᱯᱞᱤᱴ ᱠᱮᱫᱟ᱾ ᱛᱚ ᱡᱟᱦᱟᱸᱭ ᱠᱚᱣᱟᱜ 2002 ᱨᱮ ᱧᱩᱛᱩᱢ ᱢᱮᱱᱟᱜ ᱛᱟᱯᱮᱭᱟ, ᱩᱱᱠᱩ ᱠᱚᱣᱟᱜ ᱪᱮᱫ ᱞᱮᱠᱟ ᱯᱮ ᱯᱷᱤᱞᱟᱯᱟ, ᱚᱱᱟ ᱫᱚ ᱱᱤᱛᱚᱜ ᱚᱱᱟᱴᱟᱜ ᱯᱟᱨᱴ ᱜᱤᱧ ᱟᱲᱟᱜᱟ᱾ ᱦᱮᱸ, ᱛᱚ ᱱᱚᱣᱟ ᱡᱟᱦᱟᱸ ᱯᱮ ᱧᱮᱞ ᱮᱫᱟ, ᱱᱚᱣᱟ ᱫᱚ ᱦᱟᱸᱜ ᱤᱧ ᱫᱚᱧ ᱡᱮᱨᱚᱠᱥ ᱟᱠᱟᱫᱟ᱾ ᱚᱨᱤᱡᱤᱱᱟᱞ ᱫᱚ ᱱᱚᱜᱼᱚᱭ ᱤᱧ ᱫᱚᱦᱚ ᱟᱠᱟᱫ ᱛᱤᱧᱟᱹ᱾ ᱱᱚᱣᱟ ᱨᱮ ᱵᱟᱨᱭᱟ ᱠᱚᱯᱤ ᱢᱮᱱᱟᱜ ᱛᱤᱧᱟᱹ, ᱱᱚᱣᱟ ᱠᱷᱚᱱ ᱵᱟᱨᱭᱟᱧ ᱡᱮᱨᱚᱠᱥ ᱞᱮᱫᱟ᱾ ᱛᱚ ᱱᱚᱜᱼᱚᱭ ᱧᱮᱞ ᱫᱟᱯᱮ, ᱱᱚᱜᱼᱚᱭ ᱯᱳᱭᱞᱳᱣᱟᱜ ᱥᱮᱛᱟᱜ ᱵᱮᱲᱟ ᱢᱤᱫᱴᱮᱱ ᱤᱧ ᱟᱲᱟᱜ ᱟᱠᱟᱫᱟ, ᱟᱨ ᱱᱚᱜᱼᱚᱭ ᱱᱤᱛᱚᱜ ᱤᱧ ᱟᱲᱟᱜ ᱮᱫᱟ, ᱱᱤᱛᱚᱜ ᱫᱚ ᱟᱨᱚ ᱵᱤᱥᱮᱥ ᱵᱷᱟᱵᱽ ᱛᱮᱧ ᱟᱲᱟᱜ ᱮᱫᱟ᱾ ᱛᱚ ᱱᱚᱰᱮ ᱯᱮ ᱧᱮᱞ ᱮᱫᱟ, ᱱᱚᱰᱮ ᱢᱮᱱᱟᱜᱼᱟ ᱱᱤᱨᱵᱟᱪᱚᱠᱮᱨ ᱱᱟᱢ ᱴᱤᱠᱟᱨᱟᱢ ᱦᱮᱢᱵᱨᱚᱢ, ᱦᱮᱢᱵᱨᱚᱢ᱾ ᱡᱟᱦᱟᱸ ᱦᱮᱢᱵᱨᱚᱢ ᱢᱮᱱᱟᱜᱼᱟ ᱥᱮ, ᱦᱟᱱᱟ 2002 ᱨᱮ ᱚᱱᱟ ᱞᱮᱠᱟ ᱜᱮ ᱱᱚᱰᱮ ᱤᱧ ᱚᱞ ᱟᱠᱟᱫᱟ᱾ ᱱᱚᱰᱮ ᱦᱮᱢᱵᱨᱚᱢ ᱤᱧ ᱚᱞ ᱞᱮᱫᱟ, ᱤᱧᱟᱹᱜ ᱠᱚᱱᱴᱤᱱᱤᱭᱩ ᱜᱮ ᱦᱮᱢᱵᱨᱚᱢ ᱢᱮᱱᱟᱜᱼᱟ, ᱠᱤᱱᱛᱩ ᱦᱮᱢᱵᱚᱢ ᱟᱠᱟᱱᱟ᱾ ᱚᱱᱟ ᱦᱮᱢᱵᱨᱚᱢ ᱤᱧ ᱠᱟᱴᱟᱣ ᱠᱟᱫᱟ, ᱡᱮ ᱦᱮᱢᱵᱨᱚᱢ ᱫᱚ ᱡᱮᱦᱮᱛᱩ ᱤᱧᱟᱹᱜ 2002 ᱨᱮ ᱦᱮᱢᱵᱨᱚᱢ ᱚᱞ ᱵᱟᱹᱱᱩᱜᱼᱟ, ᱚᱱᱟ ᱦᱮᱢᱵᱨᱚᱢᱤᱧ ᱠᱟᱴᱟᱣ ᱠᱟᱫᱟ, ᱦᱮᱢᱵᱚᱢ ᱮᱱᱟ᱾ ᱧᱮᱞ ᱫᱟᱯᱮ, ᱱᱚᱰᱮ ᱦᱚᱸ ᱠᱟᱴᱟᱣ ᱮᱱᱟ᱾ ᱦᱮᱸ, ᱛᱟᱦᱚᱞᱮ ᱯᱨᱚᱛᱛᱮᱠᱴᱟ ᱰᱚᱠᱩᱢᱮᱱᱴᱥ 2002 ᱨᱮᱱᱟᱜ ᱰᱚᱠᱩᱢᱮᱱᱴ ᱥᱟᱢᱱᱟ ᱨᱮ ᱫᱚᱦᱚ ᱠᱟᱛᱮ ᱯᱮ ᱠᱟᱹᱢᱤᱭᱟ᱾ ᱥᱟᱢᱱᱟ ᱨᱮ ᱵᱟᱝ ᱫᱚᱦᱚ ᱠᱟᱛᱮ ᱵᱷᱩᱞᱚᱜ ᱠᱟᱱᱟ᱾ ᱤᱧ ᱴᱨᱮᱱᱤᱝ ᱠᱟᱛᱮ ᱦᱚᱸᱧ ᱵᱷᱩᱞ ᱮᱫᱟ᱾ ᱦᱮᱸ, ᱛᱟᱦᱚᱞᱮ ᱟᱯᱮ ᱢᱟ ᱵᱟᱝ ᱴᱨᱮᱱᱤᱝ ᱵᱟᱝ ᱵᱟᱲᱟᱭ ᱯᱮ, ᱵᱷᱩᱞ ᱜᱮᱭᱟ᱾ ᱛᱟᱦᱚᱞᱮ ᱱᱚᱰᱮ ᱦᱮᱢᱵᱚᱢ, ᱚᱱᱟ ᱤᱭᱟᱹ ᱧᱮᱞ ᱠᱟᱛᱮᱧ ᱚᱞ ᱠᱮᱫᱟ᱾ ᱮᱯᱤᱠ ᱱᱟᱢᱵᱟᱨᱤᱧ ᱮᱢᱟᱫᱟ᱾ ᱱᱚᱰᱮ ᱤᱧᱟᱹᱜ ᱡᱚᱱᱢᱚ ᱛᱟᱹᱨᱤᱠᱷ, ᱱᱚᱰᱮ ᱧᱮᱞ ᱯᱮ, ᱡᱚᱱᱢᱚ ᱛᱟᱹᱨᱤᱠᱷ, ᱢᱟᱥ, ᱵᱚᱪᱷᱚᱨ᱾ ᱛᱟᱦᱚᱞᱮ 2/1/1977 ᱤᱧᱟᱹᱜ ᱡᱚᱱᱢᱚ᱾ ᱟᱫᱷᱟᱨ ᱱᱚᱢᱵᱚᱨ ᱱᱚᱰᱮ ᱟᱢ ᱤᱪᱪᱷᱟᱹ ᱞᱮᱠᱟᱢ ᱮᱢ ᱢᱮ, ᱵᱟᱝ ᱤᱪᱪᱷᱟᱹ, ᱠᱤᱱᱛᱩ ᱡᱮᱦᱮᱛᱩ ᱟᱫᱷᱟᱨ ᱱᱟᱢᱵᱟᱨ ᱢᱮᱱᱟᱜᱼᱟ, ᱟᱫᱷᱟᱨ ᱫᱚ ᱮᱢ ᱩᱛᱟᱹᱨ ᱠᱟᱜ ᱯᱮ᱾ ᱛᱟᱨᱯᱚᱨᱮ ᱤᱧᱟᱹᱜ ᱢᱳᱵᱟᱭᱤᱞ ᱱᱟᱢᱵᱟᱨ ᱱᱚᱰᱮᱧ ᱮᱢ ᱠᱟᱫᱟ᱾ ᱯᱤᱛᱟ ᱵᱟ ᱚᱵᱷᱤᱵᱷᱟᱵᱚᱠ ᱱᱟᱢ, ᱤᱧ ᱨᱮᱱ ᱵᱟᱵᱟ ᱦᱟᱜ ᱱᱚᱰᱮ ᱦᱮᱢᱵᱨᱚᱢ ᱤᱧ ᱚᱞ ᱞᱮᱫᱟ, ᱧᱮᱞ ᱢᱮ, ᱚᱱᱟ ᱠᱟᱴᱟ ᱠᱟᱛᱮ ᱦᱮᱢᱵᱚᱢ ᱤᱧ ᱚᱞ ᱠᱟᱫᱟ, ᱡᱮᱦᱮᱛᱩ 2002 ᱨᱮ ᱦᱮᱢᱵᱨᱚᱢ ᱚᱞ ᱢᱮᱱᱟᱜᱼᱟ᱾ ᱮᱨᱯᱚᱨ ᱤᱧ ᱵᱟᱵᱟ ᱦᱟᱜ ᱮᱯᱤᱠ ᱱᱟᱢᱵᱟᱨ ᱤᱧ ᱮᱢᱟ ᱟᱫᱟ᱾ ᱦᱮᱸ, ᱛᱟᱨᱯᱚᱨᱮ ᱢᱟᱭᱮᱨ ᱱᱟᱢ, ᱤᱧ ᱟᱭᱳᱣᱟᱜ ᱧᱩᱛᱩᱢ ᱱᱚᱰᱮ ᱦᱮᱢᱵᱨᱚᱢ ᱤᱧ ᱚᱞ ᱞᱮᱫᱟ, ᱠᱤᱱᱛᱩ ᱡᱮᱦᱮᱛᱩ 2002 ᱨᱮ ᱦᱮᱢᱵᱨᱚᱢ ᱚᱞ ᱵᱟᱹᱱᱩᱜᱼᱟ, ᱦᱮᱢᱵᱚᱢ ᱚᱞ ᱢᱮᱱᱟᱜᱼᱟ, ᱚᱱᱟ ᱦᱮᱢᱵᱚᱢ ᱵᱷᱩᱞᱟᱜ ᱜᱮ ᱚᱞ ᱞᱟᱜᱟᱣᱤᱧᱟ᱾ ᱱᱚᱣᱟ ᱫᱚ ᱯᱚᱨᱮ ᱤᱧ ᱫᱚ ᱟᱨᱚ ᱠᱟᱨᱮᱠᱥᱚᱱ ᱞᱟᱜᱟᱣᱤᱧᱟ᱾ ᱠᱟᱨᱮᱠᱥᱚᱱ ᱞᱟᱹᱜᱤᱫ ᱟᱨᱚ 8 ᱱᱟᱢᱵᱟᱨ ᱯᱷᱚᱨᱢ ᱤᱧ ᱯᱷᱤᱞᱟᱯ ᱞᱟᱜᱟᱣᱤᱧᱟ᱾ ᱛᱟᱨᱯᱚᱨᱮ ᱢᱟᱭᱮᱨ ᱮᱯᱤᱠ ᱱᱟᱢᱵᱟᱨ ᱤᱧ ᱮᱢ ᱠᱮᱫᱟ᱾ ᱮᱨᱯᱚᱨᱮ ᱥᱟᱢᱤ ᱥᱛᱨᱤᱨ ᱱᱟᱢ ᱡᱩᱫᱤ ᱛᱷᱟᱠᱮ, ᱛᱟᱦᱚᱞᱮ ᱤᱧ ᱨᱮᱱ ᱥᱛᱨᱤ ᱫᱚ ᱦᱩᱭᱩᱜ ᱠᱟᱱᱟ ᱫᱷᱟᱱᱤ ᱦᱮᱢᱵᱨᱚᱢ᱾ ᱦᱮᱸ, ᱡᱮᱦᱮᱛᱩ ᱱᱚᱰᱮ ᱫᱚ ᱦᱟᱸᱜ ᱱᱤᱛᱚᱜ ᱫᱚ ᱩᱱᱤᱭᱟᱜ ᱫᱚ, ᱟᱭᱟᱜ ᱫᱚ ᱫᱷᱟᱱᱤ ᱦᱮᱢᱵᱨᱚᱢ ᱢᱮᱱᱟᱜᱼᱟ, ᱛᱟᱦᱚᱞᱮ ᱚᱱᱟ ᱱᱚᱰᱮᱧ ᱚᱞ ᱠᱮᱫᱟ ᱡᱮ ᱚᱱᱟ 2025 ᱨᱮᱱᱟᱜ ᱨᱮ ᱡᱟᱦᱟᱸ ᱛᱚᱛᱛᱷᱚ, ᱨᱤᱥᱮᱱᱴ ᱨᱮᱱᱟᱜ ᱡᱟᱦᱟᱸ ᱛᱚᱛᱛᱷᱚ 2025 ᱯᱚᱨᱡᱚᱱᱛᱚ, ᱩᱱᱤᱭᱟᱜ ᱮᱯᱤᱠ ᱱᱟᱢᱵᱟᱨ ᱱᱚᱰᱮᱧ ᱮᱢᱟᱫᱟ᱾ ᱮᱨᱯᱚᱨ ᱡᱮᱦᱮᱛᱩ ᱤᱧᱟᱹᱜ ᱫᱚ 2002 ᱨᱮ ᱤᱧᱟᱹᱜ ᱧᱩᱛᱩᱢ ᱢᱮᱱᱟᱜᱼᱟ, ᱛᱟᱦᱚᱞᱮ ᱱᱚᱣᱟ ᱫᱷᱟᱨᱮ ᱫᱚ ᱵᱟᱹᱧ ᱯᱷᱤᱞᱟᱯᱟ ᱤᱧ ᱫᱚ᱾ 2002 ᱨᱮ ᱤᱧᱟᱹᱜ ᱡᱮᱦᱮᱛᱩ ᱧᱩᱛᱩᱢ ᱢᱮᱱᱟᱜ ᱛᱤᱧᱟᱹ, ᱚᱱᱟᱛᱮ ᱱᱚᱣᱟ ᱫᱷᱟᱨᱮ ᱫᱚ ᱵᱟᱹᱧ ᱯᱷᱤᱞᱟᱯ ᱫᱟ᱾ ᱟᱫᱚ ᱱᱚᱣᱟ ᱫᱷᱟᱨᱮᱧ ᱯᱷᱤᱞᱟᱯ ᱫᱟ᱾ ᱱᱚᱰᱮ ᱧᱮᱞ ᱯᱮ, ᱥᱚᱨᱵᱚᱥᱮᱥ SIR ᱮ ᱱᱤᱨᱵᱟᱪᱚᱠ ᱛᱟᱞᱤᱠᱟᱭ ᱛᱷᱟᱠᱟ ᱱᱤᱨᱵᱟᱪᱚᱠᱮᱨ ᱵᱤᱵᱚᱨᱚᱱ᱾ ᱛᱟ ᱱᱤᱨᱵᱟᱪᱚᱠ ᱢᱟᱱᱮ ᱤᱧᱟᱹᱜ, ᱦᱮᱸ, ᱛᱟᱦᱞᱮ ᱱᱚᱰᱮ ᱱᱤᱨᱵᱟᱪᱚᱠᱮᱨ ᱱᱟᱢ ᱴᱤᱠᱟᱨᱟᱢ ᱦᱮᱢᱵᱚᱢ, ᱱᱚᱣᱟ ᱦᱚᱸ ᱤᱧᱟᱹᱜ ᱱᱚᱰᱮ ᱤᱭᱟᱹ ᱟᱠᱟᱱᱟ, ᱱᱚᱣᱟ ᱫᱚ ᱱᱚᱰᱮᱧ ᱚᱞ ᱟᱠᱟᱫᱟ᱾ ᱛᱟᱦᱞᱮ ᱧᱮᱞ ᱫᱟᱯᱮ, ᱱᱚᱜᱼᱚᱭ ᱡᱮ ᱤᱧ ᱵᱤᱱᱟᱹ ᱧᱮᱞ ᱛᱤᱧ ᱯᱷᱤᱞᱟᱯ ᱟᱠᱟᱫᱟ, ᱚᱱᱟ ᱦᱮᱢᱵᱨᱚᱢ ᱟᱠᱟᱫᱟ ᱥᱮ ᱦᱮᱢᱵᱨᱚᱢ ᱞᱮᱫᱟ, ᱚᱱᱟ ᱦᱮᱢᱵᱚᱢ ᱤᱧ ᱚᱞ ᱠᱮᱫᱟ, ᱡᱮᱦᱮᱛᱩ 2002 ᱨᱮ ᱦᱮᱢᱵᱚᱢ ᱚᱞ ᱢᱮᱱᱟᱜᱼᱟ᱾ ᱟᱪᱪᱷᱟ, ᱮᱯᱤᱠ ᱱᱟᱢᱵᱟᱨ ᱡᱩᱫᱤ ᱛᱷᱟᱠᱮ, ᱠᱤᱱᱛᱩ 2002 ᱨᱮ ᱚᱞ ᱫᱚ ᱢᱮᱱᱟᱜ ᱛᱤᱧᱟ, ᱵᱷᱳᱴᱟᱨ ᱞᱤᱥᱴ ᱨᱮ ᱧᱩᱛᱩᱢ ᱫᱚ ᱨᱟᱠᱟᱵ ᱠᱟᱱ ᱛᱤᱧᱟ, ᱵᱷᱳᱴ ᱦᱚᱸᱧ ᱮᱢ ᱟᱠᱟᱫᱟ, ᱢᱮᱱᱠᱷᱟᱱ ᱤᱧᱟᱹᱜ ᱮᱯᱤᱠ ᱱᱟᱢᱵᱟᱨ ᱫᱚ ᱱᱚᱰᱮ ᱫᱚ, ᱚᱸᱰᱮ ᱫᱚ ᱵᱟᱝ ᱨᱟᱠᱟᱵ ᱟᱠᱟᱱᱟ, ᱚᱱᱟᱛᱮ ᱱᱚᱰᱮ ᱫᱚ ᱱᱤᱞ ᱜᱤᱧ ᱫᱚᱦᱚ ᱟᱠᱟᱫᱟ᱾ ᱮᱨᱯᱚᱨ ᱟᱛᱛᱤᱭᱚᱨ ᱱᱟᱢ, ᱤᱧ ᱵᱟᱵᱟᱣᱟᱜ ᱧᱩᱛᱩᱢ ᱱᱚᱰᱮᱧ ᱮᱢ ᱟᱠᱟᱫᱟ᱾ ᱮᱨᱯᱚᱨ ᱱᱚᱰᱮ ᱥᱚᱢᱯᱚᱨᱠᱚ ᱫᱚ ᱠᱤᱱᱛᱩ ᱧᱮᱞ ᱢᱮ, ᱱᱚᱰᱮ ᱫᱚ ᱥᱚᱢᱯᱚᱨᱠᱚ, ᱛᱟᱦᱞᱮ ᱱᱩᱭ ᱛᱩᱞᱩᱡ ᱚᱠᱚᱭᱟᱜ ᱥᱚᱢᱯᱚᱨᱠᱚ? ᱱᱚᱣᱟ ᱫᱚ ᱠᱤᱱᱛᱩ ᱱᱚᱰᱮ ᱫᱚ ᱵᱟᱠᱚ ᱮᱢ ᱦᱚᱪᱚ ᱟᱹᱫᱤᱧᱟ᱾ ᱤᱧ ᱨᱮᱱ ᱱᱚᱰᱮ ᱮᱱᱟᱝ ᱤᱧ ᱚᱞ ᱞᱮᱫᱟ ᱯᱤᱛᱟ, ᱦᱮᱸ, ᱯᱤᱛᱟ ᱯᱩᱛᱨᱚ, ᱚᱱᱟ ᱵᱟᱠᱚ ᱚᱞ ᱦᱚᱪᱚ ᱟᱹᱫᱤᱧᱟ᱾ ᱢᱮᱱ ᱫᱟᱠᱚ ᱱᱚᱰᱮ ᱫᱚ ᱱᱤᱡᱮ ᱱᱤᱡᱮ ᱚᱞ ᱢᱮ᱾ ᱱᱚᱜᱼᱚᱭ ᱱᱤᱡᱮᱧ ᱚᱞ ᱟᱠᱟᱫᱟ᱾ ᱛᱟᱦᱞᱮ ᱱᱚᱰᱮ ᱡᱟᱦᱟᱸ ᱟᱢᱟᱜ ᱡᱚᱠᱷᱚᱱ ᱡᱮᱦᱮᱛᱩ ᱢᱮᱱᱟᱜᱼᱟ, ᱱᱚᱰᱮ 2002 ᱨᱮ ᱟᱢᱟᱜ ᱡᱮᱦᱮᱛᱩ ᱧᱩᱛᱩᱢ ᱢᱮᱱᱟᱜᱼᱟ, ᱱᱚᱰᱮ ᱦᱚᱸ ᱟᱢ ᱫᱚ ᱱᱤᱡᱚ ᱚᱞ ᱞᱟᱜᱟᱣᱮᱫ ᱢᱮᱭᱟ, ᱱᱤᱡᱚ᱾ ᱦᱮᱸ, ᱱᱚᱰᱮ ᱱᱤᱡᱚᱧ ᱚᱞ ᱟᱠᱟᱫᱟ ᱱᱚᱰᱮ᱾ ᱮᱨᱯᱚᱨ ᱡᱮᱞᱟ ᱯᱩᱨᱩᱞᱤᱭᱟᱹ, ᱯᱚᱥᱪᱤᱢ ᱵᱚᱝᱜᱚ, ᱵᱤᱫᱷᱟᱱ ᱥᱚᱵᱷᱟ ᱠᱷᱮᱛᱨᱮᱨ ᱱᱟᱢ ᱵᱟᱱᱫᱟᱱ ᱛᱚᱯᱚᱥᱤᱞᱤ ᱩᱯᱚᱡᱟᱛᱤ, ᱵᱤᱫᱷᱟᱱ ᱥᱚᱵᱷᱟ ᱠᱷᱮᱛᱨᱮᱨ ᱱᱚᱢᱵᱚᱨ 238, ᱟᱞᱮ ᱫᱚ 238 ᱠᱟᱱ ᱛᱟᱞᱮᱭᱟ᱾ ᱦᱮᱸ, ᱟᱨ ᱱᱚᱰᱮ ᱧᱮᱞ ᱯᱮ ᱚᱝᱥᱚ ᱱᱟᱢᱵᱟᱨ, ᱦᱟᱱᱟ ᱡᱟᱦᱟᱸ ᱤᱧ ᱯᱚᱯᱚᱨ ᱨᱮ ᱛᱟᱦᱮᱸ ᱞᱮᱱᱟ, ᱚᱸᱰᱮᱱᱟᱜ ᱤᱧᱟᱹᱜ ᱚᱝᱥᱚ ᱱᱟᱢᱵᱟᱨ ᱛᱟᱦᱮᱸ ᱞᱮᱱᱟ 167, ᱟᱨ ᱠᱨᱚᱢᱤᱠ ᱥᱚᱝᱠᱷᱟ ᱛᱟᱦᱮᱸ ᱞᱮᱱᱟ 352᱾ ᱱᱚᱜᱼᱚᱭ ᱱᱤᱛᱚᱜᱟᱜ ᱡᱟᱦᱟᱸ ᱢᱮᱱᱟᱜ ᱛᱤᱧᱟᱹ 279 ᱟᱨ 1002, ᱱᱚᱣᱟ ᱫᱚ ᱵᱟᱝ ᱦᱩᱭᱩᱜᱼᱟ ᱱᱚᱣᱟ ᱫᱚ᱾ ᱛᱟᱦᱞᱮ ᱧᱮᱞ ᱠᱮᱫᱟ ᱯᱮ, ᱫᱤᱛᱤᱭᱚ ᱨᱮᱫᱚ ᱯᱩᱨᱟᱹ ᱯᱷᱮᱭᱟᱨ ᱤᱧ ᱟᱹᱜᱩ ᱠᱮᱫᱟ᱾ ᱟᱫᱚ ᱱᱚᱣᱟ ᱡᱚᱠᱷᱚᱱ ᱯᱩᱨᱟᱹ ᱯᱷᱤᱞᱟᱯ ᱤᱧ ᱨᱟᱠᱟᱵᱟ ᱤᱧᱟᱹᱜ ᱚᱨᱤᱡᱤᱱᱟᱞ ᱨᱮ, ᱟᱫᱚ ᱱᱤᱨᱵᱷᱩᱞ ᱦᱩᱭᱩᱜ ᱛᱤᱧᱟᱹ᱾ ᱛᱟᱦᱞᱮ ᱵᱟᱲᱟᱭ ᱠᱮᱫᱟ ᱯᱮ, 2002 ᱨᱮ ᱵᱷᱳᱴᱟᱨ ᱞᱤᱥᱴ ᱨᱮ ᱧᱩᱛᱩᱢ ᱛᱟᱦᱮᱸ ᱞᱮᱱᱠᱷᱟᱱ ᱱᱚᱣᱟ ᱫᱚ ᱟᱫᱚ, ᱛᱟᱦᱞᱮ ᱱᱚᱣᱟ ᱫᱚ ᱤᱧᱟᱹᱜ ᱫᱚ ᱵᱟᱝ ᱯᱷᱤᱞᱟᱯ ᱫᱚᱨᱠᱟᱨ ᱞᱮᱱ ᱛᱤᱧᱟᱹ᱾ ᱦᱮᱸ, ᱡᱮᱦᱮᱛᱩ ᱱᱚᱰᱮᱧ ᱯᱷᱤᱞᱟᱯ ᱠᱮᱫᱟ ᱟᱨ ᱱᱚᱰᱮ ᱡᱟᱦᱟᱸᱭ 2002 ᱥᱟᱞ ᱨᱮ ᱟᱵᱚᱣᱟᱜ ᱵᱷᱳᱴᱟᱨ ᱞᱤᱥᱴ ᱨᱮ ᱧᱩᱛᱩᱢ ᱢᱮᱱᱟᱜ ᱛᱟᱵᱚᱱᱟ, ᱩᱱᱠᱩ ᱫᱚ ᱱᱚᱰᱮ ᱯᱷᱤᱞᱟᱯ ᱯᱮ᱾ ᱱᱚᱰᱮ ᱫᱚ, ᱱᱚᱰᱮ ᱟᱨ ᱢᱤᱫᱴᱮᱡ ᱠᱟᱛᱷᱟᱧ ᱞᱟᱹᱭᱫᱟ, ᱱᱚᱣᱟ ᱮᱱᱟᱝ ᱡᱟᱦᱟᱸ ᱯᱳᱭᱞᱳ ᱯᱟᱨᱴ ᱨᱤᱧ ᱟᱲᱟᱜ ᱠᱟᱫᱟ, ᱚᱸᱰᱮ ᱫᱚ ᱩᱱᱟᱹᱜ ᱦᱚᱭᱛᱳ ᱠᱟᱹᱴᱤᱡ ᱰᱤᱴᱮᱞᱥ ᱠᱟᱹᱴᱤᱡ ᱰᱤᱥᱯᱩᱴ ᱛᱟᱦᱮᱸ ᱞᱮᱱᱟ᱾ ᱛᱚ ᱱᱤᱛᱚᱜ ᱫᱚ ᱟᱨᱚ ᱤᱧ ᱨᱮᱱ ᱢᱟᱪᱮᱫ ᱠᱚᱴᱷᱮᱱ ᱮᱠᱫᱚᱢ ᱵᱟᱲᱟᱭ ᱠᱟᱛᱮ, ᱵᱤᱞᱮᱰ ᱠᱟᱛᱮ, ᱵᱟᱲᱟᱭ ᱠᱟᱛᱮ ᱰᱤᱴᱮᱞ ᱞᱤᱧ ᱮᱢ ᱠᱟᱱᱟ᱾ ᱱᱚᱣᱟ ᱫᱚ 2002 ᱨᱮ ᱧᱩᱛᱩᱢ ᱛᱟᱦᱮᱱ ᱛᱟᱢ ᱟᱨ ᱵᱟᱝ ᱛᱟᱦᱮᱱ ᱛᱟᱢ, ᱱᱚᱰᱮ ᱫᱚ ᱡᱚᱛᱚ ᱦᱚᱲ ᱜᱮ ᱯᱷᱤᱞᱟᱯ ᱦᱩᱭᱩᱜᱼᱟ᱾ ᱱᱚᱰᱮ ᱫᱚ ᱛᱟᱦᱮᱱ ᱛᱟᱢ ᱨᱮᱦᱚᱸ ᱯᱷᱤᱞᱟᱯ ᱦᱩᱭᱩᱜᱼᱟ ᱟᱨ ᱵᱟᱝ ᱛᱟᱦᱮᱱ ᱛᱟᱢ ᱨᱮᱦᱚᱸ ᱯᱷᱤᱞᱟᱯ ᱦᱩᱭᱩᱜᱼᱟ᱾ ᱠᱤᱱᱛᱩ ᱱᱚᱰᱮ ᱫᱚ ᱡᱟᱦᱟᱸᱭ ᱠᱚᱣᱟᱜ, ᱞᱮᱸᱜᱟ ᱫᱷᱟᱨᱮ ᱫᱚ ᱡᱟᱦᱟᱸᱭ ᱠᱚᱣᱟᱜ ᱢᱮᱱᱟᱜ ᱛᱟᱯᱮᱭᱟ 2002 ᱨᱮ ᱱᱤᱡᱮᱨᱟᱜ ᱧᱩᱛᱩᱢ, ᱩᱱᱠᱩ ᱯᱷᱤᱞᱟᱯ ᱯᱮ᱾ ᱟᱨ ᱡᱩᱫᱤ ᱱᱤᱡᱮᱨᱟᱜ ᱧᱩᱛᱩᱢ 2002 ᱥᱟᱞ ᱨᱮᱱᱟᱜ ᱵᱷᱳᱴᱟᱨ ᱞᱤᱥᱴ ᱨᱮ ᱵᱟᱝ ᱛᱟᱦᱮᱱ ᱛᱟᱯᱮᱭᱟ, ᱛᱟᱦᱞᱮ ᱩᱱ ᱫᱚ ᱱᱚᱣᱟ ᱫᱷᱟᱨᱮ ᱟᱯᱮᱨᱮᱱ ᱟᱭᱳ ᱠᱤ ᱵᱟᱵᱟ, ᱵᱟᱠᱷᱟᱱ ᱦᱟᱲᱟᱢᱵᱟ, ᱵᱟᱠᱷᱟᱱ ᱵᱟᱵᱟ ᱟᱭᱳᱣᱟᱜ ᱱᱚᱰᱮ ᱤᱭᱟᱹ ᱯᱮ ᱤᱭᱟᱹᱭᱟ᱾ ᱱᱚᱰᱮ ᱚᱞ ᱢᱮᱱᱟᱜᱼᱟ, ᱟᱛᱛᱤᱭᱚᱨ ᱵᱤᱵᱚᱨᱚᱱ, ᱡᱟᱨ ᱱᱟᱢ ᱯᱩᱨᱵᱚᱵᱚᱨᱛᱤ ᱠᱚᱞᱟᱢᱮ ᱥᱚᱨᱵᱚ ᱯᱮ ᱧᱮᱞ ᱠᱮᱫᱟ᱾ ᱛᱟᱦᱞᱮ ᱱᱚᱣᱟ ᱫᱷᱟᱨᱮ ᱫᱚ ᱟᱢᱟᱜ ᱱᱚᱰᱮ ᱡᱮᱦᱮᱛᱩ ᱟᱢᱟᱜ ᱱᱚᱰᱮ ᱱᱚᱜᱼᱚᱭ ᱢᱮᱱᱟᱜᱼᱟ, ᱱᱤᱨᱵᱟᱪᱚᱠᱮᱨ ᱱᱟᱢ ᱴᱤᱠᱟᱨᱟᱢ ᱦᱮᱢᱵᱚᱢ, ᱦᱮᱢᱵᱚᱢ᱾ ᱛᱟᱦᱞᱮ ᱦᱟᱱᱟ 2002 ᱨᱮ ᱚᱱᱟ ᱡᱟᱦᱟᱸ ᱠᱚ ᱚᱞ ᱠᱟᱫᱟ, ᱚᱱᱟ ᱜᱮ ᱱᱚᱰᱮ ᱤᱧ ᱚᱞ ᱨᱟᱠᱟᱵ ᱠᱮᱫᱟᱹᱧ᱾ ᱱᱚᱰᱮ 2002 ᱨᱮ ᱤᱧᱟᱹᱜ ᱛᱟᱦᱮᱸ ᱞᱮᱱᱟ, ᱱᱚᱣᱟ ᱫᱷᱟᱨᱮ ᱤᱧᱤᱧ ᱚᱞ ᱨᱟᱠᱟᱵ ᱠᱮᱫᱟ᱾ ᱟᱫᱚ ᱱᱚᱣᱟ ᱫᱷᱟᱨᱮ ᱫᱚ ᱤᱧ ᱫᱚ ᱯᱷᱤᱞᱟᱯ ᱫᱚ ᱵᱟᱝ ᱞᱟᱜᱟᱣ ᱞᱤᱫᱤᱧᱟ, ᱱᱚᱣᱟ ᱫᱷᱟᱨᱮ ᱫᱚ ᱵᱟᱝ ᱯᱷᱤᱞᱟᱯ ᱞᱟᱜᱟᱣ ᱞᱤᱫᱤᱧᱟ᱾ ᱛᱟᱦᱚᱞᱮ ᱮᱨᱯᱚᱨ ᱱᱚᱣᱟ ᱮᱱᱟᱝᱟᱜ ᱡᱟᱦᱟᱸᱧ ᱞᱟᱹᱭ ᱞᱮᱫᱟ, ᱚᱸᱰᱮ ᱠᱟᱹᱴᱤᱡ ᱦᱚᱭᱛᱳ ᱤᱧᱟᱹᱜ ᱨᱚᱲ ᱨᱮ ᱰᱤᱥᱯᱩᱴ ᱠᱟᱱᱟ, ᱡᱮ ᱱᱚᱜᱼᱚ ᱱᱚᱣᱟ ᱫᱚ ᱤᱧᱤᱧ ᱞᱟᱹᱭ ᱞᱮᱫᱟ ᱡᱮ 2002 ᱨᱮ ᱡᱟᱦᱟᱸᱭᱟᱜ ᱛᱟᱦᱮᱱ ᱛᱟᱠᱚᱣᱟ ᱩᱱᱠᱩᱣᱟᱜ ᱯᱮ ᱚᱞᱟ, ᱚᱱᱟ ᱫᱚ ᱵᱟᱝ᱾ ᱱᱚᱰᱮ ᱫᱚ 2025 ᱨᱮ ᱛᱟᱦᱮᱸ ᱫᱟᱲᱮᱭᱟᱢᱟ, 2002 ᱨᱮ ᱛᱟᱦᱮᱸ ᱫᱟᱲᱮᱭᱟᱢᱟ, ᱵᱟᱝ ᱦᱚᱸ ᱛᱟᱦᱮᱸ ᱫᱟᱲᱮᱭᱟᱜ ᱛᱟᱢᱟ, ᱟᱢ ᱫᱚ ᱠᱤᱱᱛᱩ ᱱᱚᱰᱮ ᱫᱚ ᱯᱷᱤᱞᱟᱯ ᱢᱮ᱾ ᱱᱚᱰᱮ ᱯᱷᱤᱞᱟᱯ ᱢᱮ, ᱵᱟᱵᱟ ᱠᱚᱣᱟᱜ ᱡᱟᱦᱟᱸ ᱱᱚᱰᱮ ᱢᱮᱱᱟᱜᱼᱟ ᱨᱤᱥᱮᱱᱴ ᱮᱵᱚᱝ ᱚᱛᱤᱛ ᱨᱮᱱᱟᱜ, ᱱᱚᱣᱟ ᱯᱷᱤᱞᱟᱯ ᱢᱮ᱾ ᱮᱨᱯᱚᱨ ᱡᱩᱫᱤ ᱢᱟᱱᱮ ᱢᱚᱱᱮ ᱠᱟᱜ ᱢᱮ, ᱢᱤᱫᱴᱮᱱ ᱟᱨ ᱢᱤᱫᱴᱮᱱ ᱵᱷᱤᱰᱤᱭᱳᱧ ᱟᱲᱟᱜᱟ ᱦᱟᱸᱜ, ᱢᱤᱫᱴᱮᱱ ᱵᱚᱭᱦᱟᱭ ᱯᱷᱳᱱ ᱟᱹᱫᱤᱧ ᱛᱟᱦᱮᱱᱟ, ᱩᱱᱤ ᱫᱚ, ᱩᱱᱤ ᱵᱟᱹᱵᱩᱣᱟᱜ ᱫᱚ ᱟᱭᱟᱜ ᱱᱤᱡᱮᱨᱟᱜ ᱦᱚᱸ 2002 ᱥᱟᱞ ᱨᱮ ᱧᱩᱛᱩᱢ ᱵᱟᱹᱱᱩᱜ ᱛᱟᱭᱟ, ᱟᱡ ᱟᱭᱳᱣᱟᱜ ᱦᱚᱸ ᱧᱩᱛᱩᱢ ᱵᱟᱹᱱᱩᱜ ᱛᱟᱭᱟ 2002 ᱥᱟᱞ ᱨᱮ, ᱟᱡ ᱵᱟᱵᱟ ᱦᱚᱸ 2002 ᱥᱟᱞ ᱨᱮ ᱧᱩᱛᱩᱢ ᱵᱟᱹᱱᱩᱜ ᱛᱟᱭᱟ, ᱟᱡ ᱵᱟᱵᱟ ᱦᱟᱲᱟᱢ ᱵᱟ ᱦᱚᱸ 2002 ᱥᱟᱞ ᱨᱮ ᱧᱩᱛᱩᱢ ᱵᱟᱹᱱᱩᱜ ᱛᱟᱭᱟ, ᱮᱵᱚᱝ ᱟᱡ ᱵᱟᱵᱟ ᱟᱭᱳ ᱦᱚᱸ 2002 ᱥᱟᱞ ᱨᱮ ᱧᱩᱛᱩᱢ ᱫᱚ ᱵᱟᱹᱱᱩᱜ ᱛᱟᱭᱟ᱾ ᱠᱤᱱᱛᱩ ᱚᱱᱟ ᱯᱚᱨᱚᱵᱚᱨᱛᱤ ᱦᱚᱭᱛᱳ ᱵᱷᱳᱴᱟᱨ ᱠᱟᱨᱰ ᱫᱚᱠᱚ ᱠᱚᱨᱟᱣ ᱞᱮᱫᱟ, ᱵᱷᱳᱴᱟᱨ ᱠᱟᱨᱰ ᱫᱚ ᱢᱮᱱᱟᱜᱼᱟ᱾ ᱟᱫᱚ ᱤᱧᱮ ᱠᱩᱞᱤᱧ ᱠᱟᱱᱟ, "ᱫᱟᱫᱟ, ᱛᱟᱦᱚᱞᱮ ᱪᱮᱫ ᱞᱮᱠᱟᱧ ᱯᱷᱤᱞᱟᱯᱟ?" ᱟᱫᱚ ᱛᱟᱦᱚᱞᱮ ᱤᱧ ᱨᱮᱱ ᱟᱨᱚ ᱡᱟᱦᱟᱸᱭ ᱜᱟᱭᱰᱟᱨ ᱢᱮᱱᱟᱜ ᱠᱚᱣᱟ, ᱤᱧ ᱨᱮᱱ ᱢᱟᱪᱮᱫ ᱜᱮ ᱠᱩᱞᱤ ᱠᱮᱫᱮᱭᱟ, ᱟᱨᱚ BLO ᱥᱟᱶ ᱤᱧ ᱠᱩᱞᱤ ᱠᱮᱫᱮᱭᱟ᱾ ᱟᱫᱚ ᱩᱱᱤ ᱫᱚᱭ ᱢᱮᱱᱫᱟ, ᱡᱮᱦᱮᱛᱩ ᱩᱱᱤ ᱨᱮᱱ ᱞᱤᱝᱠᱮᱡᱽ ᱫᱚ ᱵᱟᱵᱟ, ᱜᱚᱜᱚ ᱵᱟᱝᱠᱷᱟᱱ ᱦᱟᱲᱟᱢᱵᱟ, ᱵᱟᱵᱟ ᱟᱭᱳ, ᱱᱩᱠᱩᱣᱟᱜ ᱜᱮ ᱞᱤᱝᱠᱮᱡᱽ ᱮᱢ, ᱡᱩᱫᱤ ᱧᱩᱛᱩᱢ ᱛᱟᱦᱮᱱ ᱛᱟᱠᱚᱣᱟ 2002 ᱥᱟᱞ ᱨᱮ, ᱟᱨ ᱡᱩᱫᱤ ᱟᱢᱟᱜ ᱡᱩᱫᱤ 2002 ᱥᱟᱞ ᱨᱮ ᱧᱩᱛᱩᱢ ᱵᱟᱝ ᱛᱟᱦᱮᱱᱟ, ᱛᱟᱦᱚᱞᱮ ᱩᱱᱠᱩ ᱯᱩᱱ ᱦᱚᱲ ᱢᱚᱫᱽᱫᱷᱮ ᱨᱮ ᱱᱚᱜᱼᱚ ᱱᱚᱰᱮᱢ ᱚᱞ ᱫᱟᱲᱮᱭᱟᱠᱚᱣᱟ ᱱᱚᱰᱮ ᱩᱱᱠᱩᱣᱟᱜ ᱛᱚᱛᱛᱷᱚ ᱛᱚᱛᱛᱷᱚ᱾ ᱡᱩᱫᱤ ᱢᱟᱱᱮ ᱢᱮᱱ ᱠᱟᱜ ᱢᱮ ᱱᱤᱡᱮᱨᱮᱱ ᱟᱭᱳ ᱦᱚᱸ ᱵᱟᱹᱱᱩᱜ ᱠᱟᱜ ᱛᱟᱭᱟ 2002 ᱥᱟᱞ ᱨᱮ ᱵᱷᱳᱴᱟᱨ ᱞᱤᱥᱴ ᱨᱮ ᱧᱩᱛᱩᱢ, ᱵᱟᱵᱟ ᱦᱚᱸ 2002 ᱥᱟᱞ ᱨᱮ ᱵᱷᱳᱴᱟᱨ ᱞᱤᱥᱴ ᱨᱮ ᱧᱩᱛᱩᱢ ᱵᱟᱹᱱᱩᱜ ᱛᱟᱭᱟ, ᱟᱨ ᱦᱟᱲᱟᱢᱵᱟ ᱦᱚᱸ 2002 ᱥᱟᱞ ᱨᱮ ᱵᱷᱳᱴᱟᱨ ᱞᱤᱥᱴ ᱨᱮ ᱧᱩᱛᱩᱢ ᱵᱟᱹᱱᱩᱜ ᱛᱟᱭᱟ, ᱵᱟᱵᱟ ᱟᱭᱳ ᱦᱚᱸ 2002 ᱥᱟᱞ ᱨᱮ ᱵᱷᱳᱴᱟᱨ ᱞᱤᱥᱴ ᱨᱮ ᱧᱩᱛᱩᱢ ᱵᱟᱹᱱᱩᱜ ᱛᱟᱭᱟ, ᱛᱟᱦᱚᱞᱮ ᱩᱱᱠᱩ ᱯᱩᱱ ᱦᱚᱲ ᱩᱱᱠᱩ ᱵᱟᱹᱱᱩᱜ ᱛᱟᱠᱚ ᱠᱷᱟᱱ ᱫᱚ ᱡᱩᱫᱤᱢ ᱢᱮᱱᱟ ᱡᱮ ᱤᱧ ᱨᱮᱱ ᱫᱟᱫᱟ ᱢᱮᱱᱟᱭᱟ, ᱫᱤᱫᱤ ᱢᱮᱱᱟᱭᱟ, ᱠᱟᱠᱟ ᱢᱮᱱᱟᱭᱟ, ᱠᱟᱠᱤ ᱢᱮᱱᱟᱭᱟ, ᱛᱟᱦᱚᱞᱮ ᱱᱚᱸᱰᱮᱧ ᱯᱩᱨᱩᱱᱟ, ᱚᱱᱟ ᱫᱚ ᱵᱟᱝ ᱦᱩᱭᱩᱜᱼᱟ᱾ ᱮᱠᱫᱚᱢ ᱯᱩᱨᱟᱹ ᱠᱮᱱᱥᱮᱞᱚᱜ ᱛᱟᱯᱮᱭᱟ ᱱᱚᱣᱟ ᱫᱚ, ᱮᱠᱫᱚᱢ ᱥᱟᱹᱨᱤ ᱠᱟᱛᱷᱟᱧ ᱞᱟᱹᱭᱫᱟ᱾ ᱦᱮᱸ, ᱡᱟᱦᱟᱸ ᱴᱷᱮᱱ ᱮᱠᱫᱚᱢ ᱰᱤᱴᱮᱞᱥ ᱵᱟᱲᱟᱭ ᱠᱟᱛᱮ, ᱛᱚ ᱚᱱᱟ ᱫᱚ ᱟᱞᱚᱯᱮ ᱯᱷᱤᱞᱟᱯ ᱛᱟᱵᱚᱱᱟ᱾ ᱡᱩᱫᱤ ᱛᱟᱦᱮᱱ ᱛᱟᱠᱚ ᱠᱷᱟᱱ ᱯᱷᱤᱞᱟᱯ ᱟᱯᱮ, ᱟᱨ ᱡᱩᱫᱤ ᱵᱟᱝ ᱛᱟᱦᱮᱱ ᱛᱟᱠᱚ ᱠᱷᱟᱱ ᱫᱚ ᱱᱤᱛᱚᱜ ᱟᱢᱟᱜ ᱡᱟᱦᱟᱸ ᱵᱚᱨᱛᱚᱢᱟᱱ ᱨᱮᱱᱟᱜ ᱵᱷᱳᱴᱟᱨ ᱠᱟᱨᱰ ᱠᱚ ᱢᱮᱱᱟᱜ ᱛᱟᱢᱟ, ᱚᱱᱟᱜᱮ ᱟᱢᱟᱜ ᱱᱚᱰᱮ ᱯᱷᱤᱞᱟᱯ ᱠᱟᱛᱮ ᱟᱢ ᱫᱚ ᱡᱚᱢᱟᱭ ᱢᱮ᱾ ᱮᱵᱚᱝ ᱩᱱᱤ ᱵᱚᱭᱦᱟ ᱫᱚᱧ ᱞᱟᱹᱭ ᱟᱫᱮᱭᱟ, ᱛᱟᱦᱚᱞᱮ ᱴᱷᱤᱠ ᱜᱮᱭᱟ, ᱟᱢ ᱟᱢᱟᱜ ᱱᱚᱰᱮ ᱯᱩᱨᱟᱹ ᱯᱷᱤᱞᱟᱯ ᱢᱮ, ᱟᱨ ᱟᱢ ᱵᱟᱵᱟ ᱦᱟᱸᱜ ᱚᱸᱰᱮ ᱡᱮᱦᱮᱛᱩ ᱮᱯᱤᱠ ᱫᱚ ᱢᱮᱱᱟᱜ ᱛᱟᱭᱟ, ᱚᱱᱟ ᱯᱚᱨᱚᱵᱚᱨᱛᱤ ᱨᱟᱠᱟᱵ ᱟᱠᱟᱫᱟ ᱦᱚᱭᱛᱳ, ᱠᱤᱱᱛᱩ ᱵᱷᱳᱴᱟᱨ ᱞᱤᱥᱴ ᱨᱮ 2002 ᱫᱚ ᱵᱟᱹᱱᱩᱜ ᱛᱟᱭᱟ᱾ ᱟᱫᱚ ᱤᱧ ᱫᱚ ᱮᱯᱤᱠ ᱦᱚᱸ ᱢᱟ ᱦᱟᱛᱟᱣ ᱢᱮ, ᱵᱟᱵᱟ ᱦᱟᱸᱜ ᱦᱚᱸ ᱟᱭᱳ ᱦᱟᱸᱜ ᱦᱚᱸ ᱱᱮᱰᱮ ᱛᱮᱜᱮ ᱯᱷᱤᱞᱟᱯᱟ, ᱱᱚᱣᱟ ᱫᱚ ᱟᱞᱚᱢ ᱯᱷᱤᱞᱟᱯᱟ ᱵᱟᱨᱭᱟ ᱠᱷᱩᱞᱟᱹ ᱜᱮ᱾ ᱛᱟᱦᱚᱞᱮ ᱡᱟᱦᱟᱸᱭ ᱨᱮᱱ ᱟᱭᱳ ᱵᱟᱵᱟ, ᱦᱟᱲᱟᱢᱵᱟ, ᱵᱟᱵᱟ ᱟᱭᱳ ᱚᱠᱚᱭᱟᱜ ᱦᱚᱸ 2002 ᱥᱟᱞ ᱨᱮ ᱵᱷᱳᱴᱟᱨ ᱞᱤᱥᱴ ᱨᱮ ᱧᱩᱛᱩᱢ ᱵᱟᱹᱱᱩᱜ ᱛᱟᱠᱚᱣᱟ, ᱩᱱᱠᱩ ᱫᱚ ᱱᱚᱣᱟ ᱫᱚ ᱯᱩᱨᱟᱹ ᱵᱟᱫᱟᱜ ᱯᱮ, ᱱᱚᱣᱟ ᱨᱮᱜᱮ ᱟᱯᱮ ᱫᱚ ᱯᱷᱤᱞᱟᱯ ᱯᱮ᱾ ᱱᱚᱣᱟ ᱯᱷᱤᱞᱟᱯ ᱯᱚᱨᱮ ᱟᱯᱮ ᱫᱚ ᱦᱮᱭᱟᱨᱤᱝ ᱨᱮᱠᱚ ᱦᱚᱦᱚ ᱯᱮᱭᱟ᱾ ᱦᱚᱦᱚ ᱨᱮ ᱡᱩᱫᱤ ᱱᱚᱣᱟ ᱫᱚ ᱯᱩᱨᱟᱹ ᱯᱷᱨᱤᱡᱽ ᱠᱟᱱᱟ ᱱᱤᱛᱚᱜ ᱫᱚ᱾ ᱟᱫᱚ ᱱᱚᱣᱟ ᱫᱚ ᱠᱳᱱᱳ ᱱᱤᱛᱚᱜ ᱡᱟᱦᱟᱸᱭ ᱠᱟᱹᱢᱤ ᱪᱟᱞᱟᱜ ᱠᱟᱱᱟ ᱡᱮ ᱟᱢ ᱵᱷᱳᱴᱟᱨ ᱞᱤᱥᱴ ᱠᱷᱚᱱᱮᱢ ᱚᱰᱚᱠ ᱫᱟᱲᱮᱭᱟᱜᱼᱟ ᱥᱮ ᱥᱚᱝᱡᱳᱡᱚᱱ ᱵᱤᱭᱳᱡᱚᱱ, ᱠᱚᱠᱷᱚᱱᱳ ᱵᱟᱝ ᱦᱩᱭᱩᱜᱼᱟ᱾ ᱱᱤᱛᱚᱜ ᱱᱚᱜᱼᱚ ᱱᱟ ᱠᱟᱹᱢᱤ ᱯᱩᱨᱟᱹᱜᱼᱟ, ᱛᱟᱨᱯᱚᱨᱮ ᱛᱟᱦᱞᱮ ᱡᱮᱦᱮᱛᱩ ᱟᱡ ᱟᱭᱳ ᱦᱚᱸ ᱵᱟᱹᱱᱩᱜᱼᱟ, ᱟᱡ ᱵᱟᱵᱟ ᱦᱚᱸ ᱵᱟᱹᱱᱩᱜᱼᱟ, ᱟᱡ ᱦᱟᱲᱟᱢ ᱵᱟ ᱦᱚᱸ ᱵᱟᱹᱱᱩᱜᱼᱟ, ᱟᱡ ᱵᱟᱵᱟᱭ ᱦᱚᱸ ᱵᱟᱹᱱᱩᱜᱼᱟ, ᱟᱫᱚ ᱱᱚᱰᱮ ᱫᱚ ᱱᱩᱭ ᱫᱚ ᱵᱟᱭ ᱯᱷᱤᱞᱟᱯᱟ᱾ ᱩᱱᱤ ᱫᱚ ᱱᱚᱰᱮ ᱯᱷᱤᱞᱟᱯ ᱠᱟᱛᱮ ᱦᱤᱭᱟᱨᱤᱝ ᱨᱮᱠᱚ ᱰᱟᱠᱟᱣᱮᱭᱟ, ᱩᱱ ᱥᱚᱢᱚᱭ 6 ᱱᱟᱢᱵᱟᱨ ᱯᱷᱚᱨᱢ ᱨᱮ ᱚᱱᱟ ᱯᱷᱤᱞᱟᱯ ᱠᱟᱛᱮ ᱟᱫᱚ ᱩᱱ ᱫᱚ ᱵᱷᱳᱴᱟᱨ ᱨᱮ ᱨᱟᱠᱟᱵ ᱫᱟᱲᱮᱭᱟᱜᱼᱟᱭ᱾ ᱠᱤᱱᱛᱩ ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ, ᱛᱚᱛᱛᱷᱚ ᱥᱟᱹᱨᱤ ᱮᱢ ᱯᱮ, ᱮᱲᱮ ᱟᱞᱚ ᱯᱮ ᱮᱢᱟ᱾ ᱟᱨ ᱱᱚᱜᱼᱚ ᱱᱚᱝᱠᱟ ᱠᱟᱹᱢᱤ ᱠᱟᱹᱢᱤ ᱛᱮᱦᱚᱸ ᱥᱟᱹᱨᱤᱭᱟᱜ ᱦᱚᱸ ᱮᱲᱮ ᱜᱚᱫᱚᱜ ᱠᱟᱱᱟ᱾ ᱦᱮᱸ, ᱱᱚᱜᱼᱚ ᱱᱟ ᱠᱚ ᱵᱟᱨ ᱵᱟᱨ ᱯᱮᱭᱟ ᱯᱩᱱᱭᱟᱹ ᱟᱯᱮ ᱡᱮᱨᱚᱠᱥ ᱯᱮ, ᱚᱱᱟ ᱡᱮᱨᱚᱠᱥ ᱨᱮᱜᱮ ᱟᱜᱮ ᱯᱷᱤᱞᱟᱯ ᱯᱮ, ᱯᱷᱤᱞᱟᱯ ᱠᱟᱛᱮ ᱟᱯᱮ ᱨᱮᱱ ᱵᱤᱮᱞᱳ ᱴᱷᱮᱱ, ᱟᱯᱮ ᱨᱮᱱ ᱵᱤᱮᱞᱳ ᱚᱠᱟ ᱞᱮᱠᱟᱭ ᱢᱮᱛᱟ ᱯᱮ ᱠᱟᱱᱟ, ᱚᱠᱟ ᱞᱮᱠᱟᱭ ᱜᱟᱭᱤᱰ ᱮᱫ ᱯᱮᱭᱟ, ᱚᱱᱠᱟ ᱞᱮᱠᱟ ᱟᱯᱮ ᱠᱟᱹᱢᱤᱭ ᱯᱮ᱾ ᱮᱵᱚᱝ ᱡᱚᱠᱷᱚᱱ ᱱᱚᱣᱟ ᱠᱚ ᱡᱚᱛᱚ ᱯᱷᱤᱞᱟᱯ ᱦᱩᱭᱱᱟ, ᱯᱷᱤᱞᱟᱯ ᱠᱟᱛᱮ ᱱᱚᱜᱼᱚ ᱱᱚᱰᱮ ᱥᱳᱭᱟᱜ ᱯᱮ ᱱᱚᱰᱮ, ᱟᱨ ᱱᱚᱰᱮ ᱛᱟᱹᱨᱤᱠᱷ ᱮᱢᱟᱜ ᱯᱮ᱾ ᱦᱮᱸ, ᱟᱨ ᱱᱚᱜᱼᱚ ᱱᱚᱰᱮ ᱵᱤᱮᱞᱳ ᱦᱚᱸᱭ ᱥᱳᱭᱟ, ᱟᱨ ᱱᱚᱰᱮ ᱥᱴᱮᱢᱯ ᱯᱮ ᱮᱢ ᱦᱚᱪᱚᱭᱟ᱾ ᱱᱚᱣᱟ ᱵᱟᱨᱭᱟ ᱯᱷᱤᱞᱟᱯ ᱦᱩᱭᱩᱜᱼᱟ, ᱡᱮᱱᱚ ᱚᱨᱤᱡᱤᱱᱟᱞ ᱨᱮ ᱵᱟᱨᱭᱟ ᱯᱷᱤᱞᱟᱯ ᱦᱩᱭᱩᱜᱼᱟ᱾ ᱦᱮᱸ, ᱢᱤᱫᱴᱟᱝ ᱯᱮ ᱯᱷᱤᱞᱟᱯ ᱞᱮᱠᱷᱟᱱ ᱜᱮ ᱛᱚ ᱟᱫᱚ ᱦᱟᱱᱛᱮ ᱫᱚ ᱚᱥᱩᱵᱤᱫᱷᱟ ᱫᱚ ᱵᱟᱹᱱᱩᱜᱼᱟ᱾ ᱵᱟᱨᱭᱟ ᱯᱷᱤᱞᱟᱯ ᱠᱟᱛᱮ ᱯᱚᱨᱮ ᱢᱤᱫᱴᱟᱝ ᱥᱳᱭᱟᱭ ᱵᱤᱮᱞᱳ ᱟᱨ ᱥᱤᱞᱟᱜᱼᱟᱭ, ᱚᱱᱟ ᱫᱚ ᱢᱤᱫᱴᱟᱝ ᱫᱚ ᱮᱢᱟᱭ ᱯᱮ, ᱟᱨ ᱢᱤᱫᱴᱟᱝ ᱫᱚ ᱟᱯᱮ ᱨᱤᱥᱤᱵᱷ ᱠᱚᱯᱤ ᱠᱷᱩᱵ ᱵᱷᱟᱞᱤ ᱠᱟᱛᱮ ᱫᱚᱦᱚ ᱠᱟᱜ ᱯᱮ᱾ ᱟᱜᱟᱢᱤ ᱫᱤᱱ ᱠᱳᱱᱳ ᱰᱤᱥᱯᱩᱴ ᱦᱩᱭ ᱞᱮᱱᱠᱷᱟᱱ ᱚᱱᱟ ᱯᱨᱚᱢᱟᱱ ᱛᱮ ᱟᱢ, ᱢᱟᱱᱮ, ᱱᱚᱜᱼᱚᱭ ᱡᱮ ᱥᱟᱹᱨᱤ ᱠᱚ ᱮᱲᱮ ᱛᱟᱢᱟ, ᱚᱱᱟ ᱮᱲᱮ ᱥᱮᱫ ᱠᱷᱚᱱ ᱟᱵᱟᱨ ᱥᱟᱹᱨᱤ ᱨᱮᱢ ᱦᱮᱡ ᱫᱟᱲᱮᱭᱟᱜᱼᱟ, ᱡᱩᱫᱤ ᱰᱚᱠᱩᱢᱮᱱᱴᱥ ᱟᱢᱮᱢ ᱫᱚᱦᱚ ᱠᱟᱜᱼᱟ᱾ ᱟᱨ ᱵᱟᱝᱠᱷᱟᱱ ᱢᱮᱱᱟ, ᱮᱢ ᱠᱤᱫᱟᱹᱧ, ᱪᱟᱵᱟᱭᱮᱱᱟᱹᱧ᱾ ᱯᱚᱨᱚᱵᱚᱨᱛᱤ ᱠᱟᱛᱮ ᱧᱮᱞ ᱯᱮ, ᱛᱮᱦᱮᱧ ᱥᱚᱨᱠᱟᱨ ᱫᱚ ᱚᱱᱟᱜᱮ, ᱥᱚᱨᱠᱟᱨ ᱫᱚ 2002 ᱥᱟᱞ ᱨᱮᱱᱟᱜ ᱛᱮᱦᱮᱧ ᱥᱟᱹᱨᱤ ᱯᱟᱸᱡᱟ ᱦᱚᱪᱚᱭᱮᱫ ᱢᱮᱭᱟ ᱡᱮ ᱟᱢ ᱫᱚ ᱚᱸᱰᱮ ᱞᱤᱝᱠᱮᱡᱽ ᱢᱮᱱᱟᱢᱟ ᱥᱮ ᱵᱟᱹᱱᱩᱜᱼᱟ᱾ ᱛᱟᱦᱞᱮ ᱛᱮᱦᱮᱧ ᱠᱷᱚᱱᱟᱜ ᱥᱟᱵ ᱠᱟᱜ ᱢᱮ 2002, 23 ᱵᱚᱪᱷᱚᱨ ᱞᱟᱦᱟᱨᱮ ᱟᱢ ᱪᱮᱫ ᱞᱮᱠᱟᱢ ᱛᱟᱦᱮᱸ ᱞᱮᱱᱟ, ᱵᱟᱢ ᱛᱟᱦᱮᱸ ᱞᱮᱱᱟ, ᱥᱟᱹᱨᱤ ᱥᱮ ᱮᱲᱮᱢ ᱛᱟᱦᱮᱸ ᱞᱮᱱᱟ, ᱥᱟᱹᱨᱤ ᱮᱲᱮ ᱵᱟᱪᱷᱟᱣ ᱞᱟᱹᱜᱤᱫ ᱜᱮᱛᱚ ᱛᱮᱦᱮᱧ ᱱᱚᱣᱟ ᱮᱥᱟᱭᱟᱨ ᱫᱚ, ᱮᱥᱟᱭᱟᱨ ᱱᱚᱣᱟ ᱠᱟᱹᱢᱤ ᱦᱚᱨᱟ ᱫᱚ᱾ ᱛᱚ ᱡᱟᱠ, ᱤᱧ ᱵᱩᱡᱷᱟᱹᱣ ᱦᱚᱪᱚ ᱫᱟᱲᱮᱭᱟᱜ ᱯᱮᱭᱟ᱾ ᱟᱵᱟᱨ ᱯᱚᱨᱚᱵᱚᱨᱛᱤᱧ ᱟᱲᱟᱜᱟ᱾ ᱛᱚ ᱢᱤᱫᱴᱟᱝ ᱯᱟᱨᱴ ᱤᱧ ᱟᱲᱟᱜ ᱠᱮᱫᱟ, ᱮᱱᱟ ᱢᱤᱫᱴᱟᱝ ᱯᱟᱨᱴ, ᱱᱚᱣᱟ ᱢᱤᱫᱴᱟᱝ ᱯᱟᱨᱴ ᱤᱧᱟᱹᱜ 2002 ᱨᱮ ᱡᱟᱦᱟᱸᱭ ᱠᱚ ᱢᱮᱱᱟᱜ ᱵᱚᱱᱟ ᱚᱱᱟ, ᱟᱨ ᱜᱟᱯᱟ ᱫᱚᱧ ᱟᱲᱟᱜᱟ ᱦᱟᱸᱜ, 2002 ᱨᱮ ᱡᱟᱦᱟᱸᱭ ᱠᱚᱣᱟᱜ ᱧᱩᱛᱩᱢ ᱵᱟᱹᱱᱩᱜᱼᱟ ᱚᱱᱟᱧ ᱯᱷᱤᱞᱟᱯᱟ, ᱟᱨ ᱚᱱᱟ ᱯᱷᱤᱞᱟᱯ ᱠᱟᱛᱮᱫ ᱪᱮᱫ ᱞᱮᱠᱟ ᱯᱮ ᱠᱟᱹᱢᱤ ᱦᱚᱨᱟ ᱯᱮ ᱠᱟᱹᱢᱤᱭᱟ ᱚᱱᱟ ᱫᱚ ᱜᱟᱯᱟᱧ ᱟᱲᱟᱜᱟ᱾ ᱢᱟ ᱮᱱᱠᱷᱟᱱ ᱮᱥᱟᱭᱟᱨ ᱠᱟᱹᱢᱤ ᱦᱚᱨᱟ ᱨᱮ ᱪᱮᱫ ᱞᱮᱠᱟ ᱥᱚᱛᱚᱨᱠᱤᱠᱚᱨᱚᱱ ᱵᱷᱟᱵᱽᱛᱮ ᱟᱵᱚ ᱥᱚᱴᱷᱤᱠ ᱥᱟᱺᱦᱤᱡ ᱵᱚᱱ ᱠᱟᱹᱢᱤᱭᱟ, ᱱᱚᱣᱟ ᱤᱫᱤ ᱠᱟᱛᱮ ᱡᱟᱦᱟᱸ ᱵᱷᱤᱰᱤᱭᱳ ᱫᱚᱥᱟᱨ ᱯᱟᱨᱴ 2 ᱨᱤᱧ ᱞᱟᱹᱭ ᱮᱫᱟ, ᱮᱵᱚᱧ ᱞᱟᱹᱭᱟᱫ ᱵᱚᱱᱟ, ᱱᱚᱜᱼᱚ ᱱᱚᱝᱠᱟ ᱯᱷᱤᱞᱟᱯ ᱯᱮ, ᱡᱟᱦᱟᱸ 2002 ᱥᱟᱞ ᱨᱮ ᱢᱮᱱᱟᱜ ᱛᱟᱵᱚᱱᱟ, ᱮᱠᱫᱚᱢ ᱱᱤᱠᱷᱩᱛ ᱱᱤᱨᱵᱷᱩᱞ ᱦᱩᱭᱩᱜᱼᱟ᱾ ᱟᱨ ᱵᱤᱥᱮᱥ ᱠᱚᱨᱮ ᱤᱧ ᱟᱨᱚ ᱱᱚᱰᱮ ᱠᱷᱚᱱᱤᱧ ᱞᱟᱹᱭ ᱟᱵᱚᱱᱟ, ᱟᱯᱮ ᱮᱞᱟᱠᱟ ᱨᱮᱱ, ᱟᱢᱟᱜ ᱵᱩᱛᱷ ᱨᱮᱱ ᱡᱟᱦᱟᱸᱭ BLO ᱢᱮᱱᱟᱭᱟ, ᱩᱱᱤ ᱨᱟᱯ ᱨᱮ ᱟᱜᱮ ᱯᱷᱤᱞᱟᱯ ᱠᱟᱛᱮ ᱚᱱᱟ ᱩᱫᱩᱜ ᱟᱭ ᱢᱮ, ᱴᱷᱤᱠ ᱠᱟᱱ ᱛᱤᱧᱟᱹ ᱥᱮ ᱵᱟᱝ, ᱛᱚᱵᱮ ᱱᱚᱣᱟ ᱜᱮ ᱱᱤᱨᱵᱷᱩᱞ᱾ ᱦᱮᱸ, ᱟᱨ ᱱᱚᱝᱠᱟ ᱵᱷᱟᱵᱛᱮ ᱠᱚᱨᱟᱣ ᱯᱮ᱾ ᱟᱨ ᱱᱚᱰᱮ ᱯᱷᱳᱴᱳ ᱦᱚᱸ ᱱᱤᱛᱚᱜᱟᱜ ᱡᱟᱦᱟᱸ ᱨᱩᱞ ᱠᱚ ᱚᱰᱚᱠ ᱠᱟᱫᱟ, ᱛᱮᱦᱮᱧᱟᱜ ᱤᱧ ᱧᱮᱞ ᱮᱫᱟ ᱡᱮ ᱱᱚᱰᱮ ᱫᱚ ᱯᱷᱳᱴᱳᱢ ᱞᱟᱜᱟᱣ ᱨᱮᱦᱚᱸ ᱜᱟᱱᱚᱜᱼᱟ, ᱵᱟᱝ ᱞᱟᱜᱟᱣ ᱨᱮᱦᱚᱸ ᱜᱟᱱᱚᱜᱼᱟ᱾ ᱦᱮᱸ, ᱟᱫᱚ ᱛᱟᱦᱚᱞᱮ ᱠᱷᱟᱱ ᱱᱚᱰᱮ ᱯᱷᱳᱴᱳ ᱫᱚ ᱞᱟᱜᱟᱣ ᱯᱮ ᱜᱮ᱾ ᱦᱮᱸ, ᱟᱨ ᱱᱚᱜᱼᱚᱭ ᱡᱮᱢᱚᱱ ᱤᱧᱟᱹᱜ ᱵᱷᱳᱴᱟᱨ ᱞᱤᱥᱴ ᱫᱚᱯᱮ ᱧᱮᱞ ᱟᱠᱟᱫᱟ, ᱱᱚᱜᱼᱚᱭ ᱤᱧᱟᱹᱜ ᱫᱚ ᱴᱩᱯᱤ, ᱢᱟᱱᱮ ᱫᱟᱦᱲᱤ ᱟᱛᱮᱫ ᱜᱤᱧ ᱵᱮᱱᱟᱣ ᱟᱠᱟᱫᱟ᱾ ᱦᱮᱸ, ᱫᱟᱦᱲᱤ ᱛᱮᱢ ᱵᱮᱱᱟᱣ, ᱡᱟᱦᱟᱸ ᱛᱮᱜᱮᱢ ᱵᱮᱱᱟᱣ, ᱱᱤᱛᱚᱜ ᱡᱟᱦᱟᱸ ᱢᱟᱱᱮ ᱰᱤᱡᱤᱴᱟᱞ ᱤᱱᱰᱤᱭᱟ, ᱟᱵᱚ ᱡᱚᱛᱚ ᱰᱤᱡᱤᱴᱟᱞ ᱨᱮ ᱥᱟᱹᱨᱤ ᱨᱮᱠᱚ ᱟᱹᱜᱩᱭᱮᱫ ᱵᱚᱱᱟ, ᱰᱤᱡᱤᱴᱟᱞ ᱤᱱᱰᱤᱭᱟ ᱥᱟᱹᱨᱤ ᱨᱮ᱾ ᱟᱫᱚ ᱚᱱᱟ ᱞᱮᱠᱟᱛᱤᱧ ᱞᱟᱹᱭᱟ, ᱤᱧ ᱫᱚ ᱦᱟᱸᱜ ᱱᱚᱣᱟ ᱯᱷᱳᱴᱳ ᱜᱤᱧ ᱮᱢᱟ᱾ ᱛᱚᱵᱮ ᱟᱯᱮ ᱡᱟᱦᱟᱸᱭ ᱡᱟᱦᱟᱸ ᱞᱮᱠᱟ ᱠᱟᱛᱮ ᱯᱮ ᱯᱷᱳᱴᱳ ᱠᱟᱱᱟ 2002 ᱨᱮ ᱟᱨ ᱤᱭᱟᱹ ᱠᱚᱨᱮ, ᱛᱟᱦᱞᱮ ᱟᱯᱮ ᱫᱚ ᱱᱚᱜᱼᱚ ᱱᱟ ᱡᱮᱢᱚᱱ ᱠᱟᱱ, ᱱᱚᱜᱼᱚ ᱱᱟ ᱫᱚ ᱞᱩᱛᱩᱨ ᱫᱚ ᱟᱞᱚ ᱮᱥᱮᱫᱚᱜ ᱢᱟ, ᱰᱤᱡᱤᱴᱟᱞ ᱤᱭᱟᱹ ᱨᱮ ᱵᱟᱭ ᱨᱤᱥᱤᱵᱷ ᱮᱫᱟ᱾ ᱦᱮᱸ, ᱟᱫᱚ ᱚᱱᱟᱛᱮ ᱱᱚᱣᱟ ᱠᱚᱧ ᱮᱞᱟᱨᱴ ᱠᱟᱜ ᱯᱮᱭᱟ᱾ ᱟᱨ ᱢᱟ ᱱᱚᱝᱠᱟ ᱵᱷᱟᱵᱛᱮ ᱥᱚᱴᱷᱤᱠ ᱥᱟᱺᱦᱤᱡ ᱯᱷᱤᱞᱟᱯ ᱛᱟᱵᱚᱱ ᱯᱮ, ᱟᱞᱚᱯᱮ ᱵᱷᱩᱞ ᱛᱟᱵᱚᱱᱟ᱾ ᱠᱟᱨᱚᱱ ᱥᱚᱨᱠᱟᱨ ᱫᱚ ᱡᱚᱛᱚ ᱦᱚᱲ ᱨᱮᱱ ᱠᱟᱱ ᱜᱮᱭᱟᱭ, ᱟᱨ ᱥᱚᱨᱠᱟᱨ ᱟᱵᱚ ᱱᱟᱯᱟᱭ ᱞᱟᱹᱜᱤᱫ ᱜᱮ ᱠᱟᱹᱢᱤ ᱠᱟᱱᱟ᱾ ᱦᱮᱸ, ᱦᱚᱭᱛᱳ ᱚᱱᱮᱠ ᱦᱚᱲ ᱵᱚᱱ ᱢᱮᱱᱟ ᱱᱚᱣᱟ ᱫᱚ ᱵᱟᱹᱲᱤᱡ ᱮ ᱠᱟᱹᱢᱤ ᱠᱟᱱᱟ, ᱢᱮᱱᱠᱷᱟᱱ ᱥᱟᱹᱨᱤ ᱟᱨ ᱮᱲᱮ ᱵᱟᱪᱷᱟᱣ ᱞᱟᱹᱜᱤᱫ ᱜᱮ ᱛᱮᱦᱮᱧ ᱚᱱᱟ ᱥᱟᱹᱨᱤ ᱫᱷᱚᱨᱚᱢ ᱥᱟᱹᱨᱤ ᱡᱩᱠᱛᱤ ᱱᱟᱢᱵᱟᱨ 1 ᱨᱮ ᱱᱚᱣᱟᱧ ᱟᱲᱟᱜ ᱮᱫ ᱛᱟᱵᱚᱱᱟ᱾ ᱥᱟᱹᱨᱤ ᱫᱷᱚᱨᱚᱢ ᱥᱟᱹᱨᱤ ᱡᱩᱠᱛᱤ ᱱᱟᱢᱵᱟᱨ 1 ᱨᱤᱧ ᱟᱲᱟᱜ ᱠᱟᱫᱟ, ᱥᱟᱹᱨᱤ ᱫᱷᱚᱨᱚᱢ ᱥᱟᱹᱨᱤ ᱡᱩᱠᱛᱤ ᱱᱟᱢᱵᱟᱨ 2 ᱨᱮ ᱱᱚᱣᱟᱧ ᱟᱲᱟᱜ ᱮᱫᱟ᱾ ᱱᱚᱝᱠᱟ ᱠᱟᱛᱮ ᱜᱮ ᱤᱧᱟᱹᱜ ᱥᱟᱹᱨᱤ ᱯᱟᱸᱡᱟ ᱨᱮ ᱢᱤᱱᱟᱹᱧ ᱛᱟᱵᱚᱱᱟ, ᱟᱨ ᱡᱟᱦᱟᱸ ᱠᱚ ᱥᱟᱹᱨᱤ ᱚᱱᱟ ᱠᱚᱜᱮ ᱤᱧ ᱞᱟᱹᱭ ᱤᱫᱤᱭᱮᱫ ᱛᱟᱵᱚᱱᱟ᱾ ᱢᱟ ᱮᱱᱠᱷᱟᱱ 2002 ᱨᱮ ᱡᱟᱦᱟᱸᱭ ᱠᱚᱣᱟᱜ ᱧᱩᱛᱩᱢ ᱢᱮᱱᱟᱜ ᱛᱟᱵᱚᱱᱟ, ᱪᱮᱫ ᱞᱮᱠᱟ ᱵᱚᱱ ᱯᱷᱤᱞᱟᱯᱟ, ᱮᱠᱫᱚᱢ ᱢᱩᱪᱟᱹᱫ ᱨᱟᱯ ᱤᱧ ᱡᱟᱦᱟᱸᱧ ᱯᱷᱤᱞᱟᱯ, ᱤᱧᱟᱹᱜ ᱦᱚᱸᱛᱚ ᱯᱷᱤᱞᱟᱯ ᱞᱟᱜᱟᱣᱤᱧ ᱠᱟᱱᱟ, ᱤᱧ ᱦᱚᱸ ᱡᱚᱢᱟ ᱞᱟᱜᱟᱣᱤᱧᱟ, ᱮᱠᱫᱚᱢ ᱢᱟᱱᱮ ᱨᱟᱯ ᱠᱟᱛᱮᱫ ᱡᱟᱦᱟᱸ ᱯᱷᱮᱭᱟᱨ ᱤᱧ ᱨᱟᱠᱟᱵᱟ, ᱚᱱᱟ ᱜᱮ ᱱᱤᱛᱚᱜ ᱤᱧ ᱞᱟᱹᱭ ᱩᱛᱟᱹᱨᱟᱜ ᱯᱮᱭᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱠᱚ ᱵᱷᱤᱰᱤᱭᱳ ᱧᱮᱞ ᱠᱟᱛᱮ ᱥᱮᱭᱟᱨ ᱛᱟᱵᱚᱱ ᱠᱷᱟᱱ, ᱫᱚᱢᱮ ᱠᱷᱟᱱ ᱫᱚᱢᱮ ᱥᱮᱭᱟᱨ ᱛᱟᱵᱚᱱ ᱯᱮ᱾ ᱟᱹᱰᱤ ᱦᱚᱲ ᱜᱮ ᱵᱟᱠᱚ ᱵᱟᱲᱟᱭᱟ, ᱤᱧ ᱜᱮ ᱢᱤᱫᱴᱮᱱ ᱯᱨᱟᱭᱢᱟᱨᱤ ᱢᱟᱥᱴᱟᱨ ᱦᱩᱭ ᱠᱟᱛᱮ ᱤᱧ ᱜᱤᱧ ᱫᱷᱚᱸᱫᱚ ᱢᱚᱸᱫᱚ ᱜᱚᱫᱚᱜ ᱠᱟᱱᱟ ᱱᱤᱡᱮ ᱴᱨᱮᱱᱤᱝ ᱦᱟᱛᱟᱣ ᱠᱟᱛᱮ ᱨᱮᱦᱚᱸ᱾ ᱠᱤᱱᱛᱩ ᱡᱟᱦᱟᱸᱭ ᱠᱚ ᱵᱟᱝ ᱠᱚ ᱵᱟᱲᱟᱭᱟ, ᱥᱟᱱᱛᱟᱲ ᱵᱚᱭᱦᱟ ᱠᱚ, ᱵᱚᱦᱤᱱ ᱠᱚ, ᱟᱭᱳ ᱠᱚ, ᱵᱟᱵᱟ ᱠᱚ, ᱱᱩᱠᱩ ᱠᱚᱢᱟ ᱟᱨᱚ ᱜᱮ ᱵᱟᱝ ᱵᱟᱲᱟᱭ ᱜᱮ᱾ ᱛᱚ ᱡᱟᱠ, ᱤᱧᱤᱧ ᱴᱨᱮᱱᱤᱝ ᱞᱮᱱ ᱠᱷᱟᱹᱛᱤᱨ ᱛᱮ ᱤᱧ ᱨᱮᱱ ᱢᱟᱪᱮᱫ ᱠᱚ ᱤᱧ ᱨᱮᱱ BLO ᱨᱮ ᱢᱮᱱᱟᱜ ᱠᱚᱣᱟ, ᱱᱩᱠᱩ ᱠᱚᱴᱷᱮᱱ ᱜᱚᱲᱚ ᱜᱚᱯᱚᱲᱚ ᱦᱟᱛᱟᱣ ᱠᱟᱛᱮ ᱟᱨᱚ ᱰᱤᱴᱮᱞᱥ ᱵᱷᱟᱵᱛᱮ ᱱᱚᱜᱼᱚᱭ ᱤᱧ ᱟᱲᱟᱜ ᱠᱮᱫ ᱛᱟᱵᱚᱱᱟ᱾ ᱤᱧᱟᱹᱜ ᱡᱟᱦᱟᱸᱧ ᱯᱷᱤᱞᱟᱯ ᱠᱮᱫᱟ 2002 ᱨᱮ ᱛᱟᱦᱮᱸ ᱠᱟᱛᱮ ᱦᱚᱸ, ᱛᱮᱦᱮᱧ ᱤᱧ ᱚᱠᱟ ᱞᱮᱠᱟᱧ ᱦᱚᱸᱫᱚ ᱜᱚᱪᱚᱜ ᱠᱟᱱᱟ, ᱟᱯᱮ ᱢᱟ ᱟᱨᱚ ᱵᱮᱥᱤ ᱯᱮ ᱦᱚᱸᱫᱚ ᱜᱚᱪᱚᱜᱼᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱵᱷᱤᱰᱤᱭᱳ ᱫᱚᱢᱮ ᱠᱷᱟᱱ ᱫᱚᱢᱮ ᱥᱮᱭᱟᱨ ᱛᱟᱵᱚᱱ ᱯᱮ, ᱵᱟᱝᱠᱷᱟᱱ ᱯᱮ ᱢᱮᱱᱟ ᱦᱟᱸᱜ ᱯᱚᱭᱥᱟ ᱠᱚᱭ ᱧᱟᱢᱟ ᱥᱮᱭᱟᱨ ᱞᱮᱠᱷᱟᱱ ᱦᱟᱸᱜ, ᱟᱞᱚ ᱵᱚᱱ ᱥᱮᱭᱟᱨᱟ᱾ ᱵᱚᱭᱦᱟ, ᱤᱧᱟᱹᱜ ᱱᱚᱣᱟ ᱯᱚᱭᱥᱟ ᱧᱮᱞᱛᱮ ᱡᱩᱫᱤ ᱟᱯᱮ ᱵᱟᱯᱮ ᱥᱮᱭᱟᱨᱟ, ᱧᱮᱞᱟᱯᱮ ᱱᱚᱣᱟ ᱵᱟᱝ ᱥᱮᱭᱟᱨ ᱠᱷᱟᱹᱛᱤᱨ ᱛᱮ ᱚᱠᱚᱭ ᱪᱚ ᱵᱟᱭ ᱵᱟᱲᱟᱭ ᱞᱮᱫ ᱠᱷᱟᱹᱛᱤᱨ ᱛᱮ ᱥᱚᱴᱷᱤᱠ ᱵᱟᱭ ᱤᱭᱟᱹ ᱠᱟᱛᱮ ᱧᱮᱞᱟᱯᱮ ᱦᱮᱨᱮᱥᱢᱮᱱᱚᱜ ᱟᱯᱮ᱾ ᱢᱟ ᱮᱱᱠᱷᱟᱱ ᱟᱞᱚᱵᱚᱱ ᱦᱮᱨᱮᱥᱢᱮᱱᱚᱜ ᱢᱟ, ᱮᱲᱮ ᱠᱷᱚᱱ ᱥᱟᱹᱨᱤ ᱨᱮ ᱦᱤᱡᱩᱜ ᱞᱟᱹᱜᱤᱫ ᱜᱮ ᱥᱚᱨᱠᱟᱨ ᱱᱚᱣᱟ SIR ᱠᱟᱹᱢᱤ ᱦᱚᱨᱟᱭ ᱵᱮᱱᱟᱣ ᱟᱠᱟᱫ ᱛᱟᱵᱚᱱᱟ᱾ ᱟᱵᱚ ᱯᱚᱥᱪᱤᱢ ᱵᱟᱝᱞᱟ ᱨᱮ ᱪᱟᱞᱟᱜ ᱠᱟᱱᱟ᱾ ᱯᱚᱥᱪᱤᱢ ᱵᱟᱝᱞᱟ ᱨᱮ ᱥᱟᱱᱟᱢ ᱥᱟᱱᱛᱟᱲ ᱠᱚᱧ ᱞᱟᱹᱭ ᱵᱚᱱᱟ ᱮᱵᱚᱝ ᱵᱷᱟᱨᱚᱛ ᱨᱮᱱ ᱥᱟᱱᱟᱢ ᱥᱟᱱᱛᱟᱲ ᱠᱚᱧ ᱞᱟᱹᱭ ᱵᱚᱱᱟ, ᱡᱟᱦᱟᱸ ᱡᱟᱦᱟᱸ ᱥᱴᱮᱴ ᱠᱚᱨᱮ ᱱᱚᱝᱠᱟᱱᱟᱜ ᱠᱟᱹᱢᱤ ᱦᱚᱨᱟ ᱠᱚ ᱪᱟᱞᱟᱜ ᱠᱟᱱᱟ, ᱱᱚᱣᱟ ᱠᱚ ᱠᱷᱩᱵ ᱮᱞᱟᱨᱴ ᱵᱷᱟᱵᱽᱛᱮ, ᱥᱚᱛᱚᱨᱠᱤᱠᱚᱨᱚᱱ ᱵᱷᱟᱵᱽᱛᱮ ᱱᱚᱣᱟ ᱠᱚ ᱠᱟᱹᱢᱤᱭᱟᱯᱮ, ᱵᱟᱝᱠᱷᱟᱱ ᱟᱹᱰᱤ ᱡᱳᱨ ᱜᱮ ᱦᱟᱞᱚᱛ ᱨᱮᱵᱚᱱ ᱧᱩᱨᱩᱜᱼᱟ᱾ ᱟᱨ ᱢᱟ ᱱᱤᱭᱟᱹ ᱠᱚ ᱫᱤᱥᱟᱹ ᱦᱩᱫᱤᱥ ᱮᱢ ᱠᱟᱛᱮᱫ ᱤᱧ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾